ᱯᱩᱭᱞᱩ ᱨᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱤᱧᱟᱹᱜ ᱪᱮᱱᱮᱞ ᱨᱮ welcome ᱢᱮᱱᱟᱜᱼᱟ᱾ ᱛᱚ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫᱴᱤᱝ ᱤᱱᱯᱷᱚᱨᱢᱮᱴᱤᱵᱷ ᱥᱮ ᱤᱱᱯᱷᱚᱨᱢᱮᱥᱚᱱ ᱟᱹᱜᱩ ᱠᱟᱛᱮᱧ ᱦᱮᱡ ᱟᱠᱟᱱᱟ᱾ ᱟᱥᱟᱭᱮᱫᱟᱹᱧ ᱯᱩᱭᱞᱩ ᱠᱷᱚᱱ ᱢᱩᱪᱟᱹᱫ ᱫᱷᱟᱹᱵᱤᱡ ᱣᱟᱪ ᱞᱮᱠᱷᱟᱱᱮ ᱵᱩᱡᱷᱟᱹᱣ ᱫᱟᱲᱮᱭᱟᱜᱼᱟ ᱯᱮ᱾ ᱟᱯᱮ ᱜᱮ ᱰᱤᱥᱟᱭᱤᱰ ᱯᱮ ᱚᱠᱟᱴᱟᱜ ᱥᱟᱹᱨᱤ ᱜᱮᱭᱟ ᱟᱨ ᱚᱠᱟᱴᱟᱜ ᱨᱚᱝ ᱜᱮᱭᱟ᱾ ᱱᱤᱛᱚᱜ ᱥᱳᱥᱟᱞ ᱢᱤᱰᱤᱭᱟ ᱨᱮ ᱟᱹᱰᱤ ᱵᱷᱟᱭᱨᱟᱞ ᱟᱠᱟᱱᱟ ᱞᱤᱢᱚᱱ ᱦᱮᱢᱵᱨᱚᱢ ᱥᱟᱶᱛᱮ ᱢᱤᱫ ᱠᱩᱲᱤ ᱜᱤᱫᱽᱨᱟᱹᱣᱟᱜ ᱪᱟᱴ, ᱟᱭᱟᱜ ᱢᱟᱥᱠ ᱦᱚᱨᱚᱜ ᱠᱟᱛᱮᱫ ᱵᱷᱤᱰᱤᱭᱳ ᱵᱮᱱᱟᱣ ᱨᱮᱱᱟᱜ ᱥᱚᱴ ᱢᱤᱫᱴᱤᱝ ᱵᱷᱟᱭᱨᱟᱞᱚᱜ ᱠᱟᱱ ᱛᱟᱭᱟ᱾ ᱟᱹᱰᱤ ᱜᱟᱱ ᱜᱮ ᱵᱷᱟᱭᱨᱟᱞ ᱟᱠᱟᱱᱟ ᱚᱱᱟ ᱵᱷᱤᱰᱤᱭᱳ᱾ ᱯᱟᱞᱮᱫ ᱟᱹᱰᱤ ᱟᱭᱢᱟ ᱪᱮᱱᱮᱞ ᱨᱮᱜᱮ ᱟᱯᱞᱳᱰ ᱟᱠᱟᱱᱟ᱾ ᱟᱹᱰᱤ ᱟᱭᱢᱟ ᱦᱚᱲ ᱱᱤᱭᱩᱡᱽ ᱨᱤᱞᱮᱴᱮᱰ ᱵᱚᱞᱚ, ᱡᱟᱦᱟᱸᱭ ᱨᱳᱥᱴᱤᱝ ᱨᱤᱞᱮᱴᱮᱰ ᱠᱟᱛᱷᱟ ᱨᱚᱲ ᱜᱮᱭᱟ ᱠᱚ, ᱡᱟᱦᱟᱸ ᱵᱟᱦᱟᱫᱩᱨ ᱥᱚᱨᱮᱱ ᱫᱟᱫᱟ, ᱩᱱᱤ ᱦᱚᱸ ᱚᱱᱟ ᱵᱟᱨᱮᱛᱮ ᱠᱟᱛᱷᱟ ᱠᱚ ᱢᱮᱱ ᱟᱠᱟᱫᱟᱭ, ᱡᱟᱦᱟᱸ ᱯᱚᱭᱮᱱᱴ ᱨᱮᱱᱟᱜ ᱠᱟᱛᱷᱟ ᱠᱚ ᱥᱟᱵ ᱨᱟᱠᱟᱵ ᱟᱠᱟᱫᱟᱭ᱾ ᱟᱨ ᱡᱟᱦᱟᱸᱭ ᱠᱚ ᱟᱹᱣᱨᱤ ᱯᱮ ᱵᱟᱰᱟᱭᱟ, ᱟᱯᱮ ᱦᱳᱭᱛᱳ ᱚᱱᱟ ᱵᱷᱤᱰᱤᱭᱳ ᱧᱮᱞ ᱟᱠᱟᱫ ᱜᱮᱭᱟ ᱯᱮ, ᱚᱱᱟ ᱟᱹᱰᱤ ᱡᱟᱹᱥᱛᱤ ᱜᱮ ᱱᱤᱛᱚᱜ ᱴᱨᱮᱱᱰᱤᱝ ᱨᱮ ᱢᱮᱱᱟᱜᱼᱟ᱾ ᱛᱚ ᱚᱱᱟ ᱵᱟᱨᱮ ᱛᱮᱜᱮ ᱢᱤᱫ ᱵᱟᱨ ᱠᱟᱛᱷᱟ ᱤᱧ ᱱᱤᱭᱟᱹ ᱵᱷᱤᱰᱤᱭᱳ ᱨᱮᱜᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱤᱧᱟᱹᱜ ᱳᱯᱤᱱᱤᱭᱚᱱ ᱤᱧ ᱞᱟᱹᱭ ᱮᱫᱟ᱾ ᱡᱟᱦᱟᱸᱭ ᱜᱮ ᱩᱱᱤ ᱠᱤᱱ ᱥᱟᱯᱳᱨᱴᱟᱭ ᱠᱟᱱᱟ ᱥᱮ ᱡᱟᱦᱟᱸᱭ ᱜᱮ ᱠᱩᱲᱤ ᱯᱟᱦᱴᱟ ᱥᱮᱫ ᱤᱧ ᱥᱟᱯᱳᱨᱴᱮᱜᱼᱟ, ᱚᱱᱠᱟ ᱫᱚ ᱵᱟᱝᱟ᱾ ᱚᱠᱟᱴᱟᱜ ᱥᱟᱹᱨᱤ ᱚᱱᱟᱜᱮ ᱱᱤᱭᱟᱹ ᱵᱷᱤᱰᱤᱭᱳ ᱨᱤᱧ ᱥᱟᱵ ᱨᱟᱠᱟᱵᱮᱜᱼᱟ᱾ ᱦᱟᱸᱰᱮ ᱵᱟᱦᱟᱫᱩᱨ ᱥᱚᱨᱮᱱ ᱫᱟᱫᱟ ᱦᱚᱸ ᱚᱱᱟ ᱠᱟᱛᱷᱟ ᱜᱮ ᱢᱮᱱ ᱠᱟᱫᱟᱭ, ᱡᱩᱫᱤ ᱩᱱᱤ ᱠᱩᱲᱤᱭᱟᱜ ᱵᱷᱤᱰᱤᱭᱳ ᱡᱩᱫᱤ ᱚᱱᱟ ᱥᱟᱹᱨᱤ ᱜᱮ ᱠᱷᱟᱱᱮ, ᱟᱡ ᱡᱟᱦᱟᱸ ᱠᱟᱛᱷᱟ ᱞᱟᱹᱭ ᱠᱮᱫᱟ ᱚᱱᱟ ᱡᱩᱫᱤ ᱥᱟᱹᱨᱤ ᱜᱮ ᱠᱷᱟᱱᱮ, ᱟᱡ ᱪᱮᱫᱟᱜ ᱢᱟᱥᱠ ᱦᱚᱨᱚᱜ ᱠᱟᱛᱮ ᱵᱷᱤᱰᱤᱭᱳ ᱠᱚᱨᱟᱣ ᱠᱮᱫᱟᱭ? ᱢᱤᱫ ᱱᱚᱢᱵᱚᱨ ᱯᱚᱭᱮᱱᱴ᱾ ᱚᱱᱟ ᱵᱟᱨᱮᱛᱮ ᱟᱡ ᱚᱱᱟ ᱟᱨᱚ ᱞᱟᱹᱭ ᱠᱮᱫᱟᱭ, ᱦᱮᱸ, ᱡᱩᱫᱤ ᱢᱟᱥᱠ ᱦᱚᱨᱚᱜ ᱠᱟᱛᱮ ᱜᱮ ᱡᱩᱫᱤ ᱵᱷᱤᱰᱤᱭᱳ ᱠᱚᱨᱟᱣ ᱠᱟᱜᱼᱟᱭ, ᱛᱚ ᱴᱷᱤᱠ ᱜᱮᱭᱟ, ᱠᱚᱨᱟᱣ ᱠᱟᱫᱟᱭ᱾ ᱛᱚ ᱠᱚᱢᱮᱱᱴ ᱵᱚᱠᱥ ᱨᱮ ᱚᱱᱠᱟ ᱠᱚᱢᱮᱱᱴ ᱠᱟᱫᱟ ᱠᱚ ᱦᱚᱲ ᱠᱚ, ᱢᱟᱹᱱᱢᱤ ᱠᱚ, ᱡᱟᱦᱟᱸᱭ ᱵᱷᱤᱭᱩᱣᱟᱨᱥ ᱠᱚ, ᱡᱟᱦᱟᱸᱭ ᱥᱟᱵᱥᱠᱨᱟᱭᱵᱟᱨ ᱠᱚ, ᱱᱚᱝᱠᱟ ᱠᱚᱢᱮᱱᱴ ᱠᱟᱫᱟ ᱠᱚ, ᱛᱚ ᱢᱤᱫᱴᱤᱝ ᱠᱩᱲᱤ ᱦᱚᱯᱚᱱ ᱠᱟᱱᱟᱭ, ᱚᱸᱰᱮ ᱫᱚ ᱢᱟᱥᱠ ᱦᱚᱨᱚᱜ ᱠᱟᱛᱮ ᱜᱮ ᱵᱷᱤᱰᱤᱭᱳ ᱠᱚᱨᱟᱣ ᱠᱟᱫᱟᱭ᱾ ᱱᱚᱰᱮ ᱵᱟᱦᱟᱫᱩᱨ ᱫᱟ ᱞᱟᱹᱭ ᱠᱮᱫᱟᱭ ᱡᱮ ᱢᱟᱥᱠ ᱠᱷᱩᱞᱟᱹᱣ ᱠᱟᱛᱮ ᱵᱷᱤᱰᱤᱭᱳ ᱠᱚᱨᱟᱣ ᱫᱟᱲᱮ ᱠᱟᱜᱼᱟ, ᱟᱡ ᱥᱟᱞᱟᱜ 4 ᱵᱚᱪᱷᱚᱨ ᱨᱤᱞᱮᱥᱚᱱ ᱨᱮᱢ ᱛᱟᱦᱮᱱ ᱥᱮ 5 ᱵᱚᱪᱷᱚᱨ ᱨᱤᱞᱮᱥᱚᱱᱥᱤᱯ ᱨᱮᱢ ᱛᱟᱦᱮᱱ, ᱚᱱᱟ ᱫᱚ ᱯᱚᱨᱮᱱᱟᱜ ᱠᱟᱛᱷᱟ᱾ ᱛᱚᱵᱮ ᱟᱢ ᱠᱷᱩᱞᱟᱹᱣ ᱠᱟᱛᱮ ᱡᱩᱫᱤᱢ ᱵᱷᱤᱰᱤᱭᱳ ᱠᱚᱨᱟᱣ ᱠᱟᱜᱼᱟ, ᱢᱟᱥᱠ ᱴᱟᱜ ᱠᱷᱩᱞᱟᱹᱣ ᱠᱟᱛᱮ, ᱛᱟᱦᱚᱞᱮ ᱪᱤᱠᱟᱹ ᱠᱚᱜᱼᱟ? ᱟᱢ ᱡᱟᱦᱟᱸᱭ ᱧᱮᱞᱮᱫ ᱢᱮᱭᱟ ᱠᱚ, ᱟᱢᱟᱜ ᱧᱩᱛᱩᱢ ᱪᱮᱫ ᱠᱟᱱ ᱛᱟᱢᱟ, ᱟᱭᱟᱜ ᱧᱩᱛᱩᱢ, ᱟᱭᱟᱜ ᱩᱯᱨᱩᱢ ᱦᱚᱸ ᱵᱟᱭ ᱞᱟᱹᱭ ᱠᱟᱫᱟᱭ, ᱛᱚ ᱟᱭᱟᱜ ᱩᱯᱨᱩᱢ ᱪᱮᱫ ᱠᱟᱱᱟ, ᱟᱭᱟᱜ ᱧᱩᱛᱩᱢ ᱪᱮᱫ ᱠᱟᱱᱟ, ᱟᱡ ᱚᱠᱟᱨᱮ ᱛᱟᱦᱮᱱᱟᱭ ᱵᱟᱭ ᱛᱟᱦᱮᱱᱟᱭ, ᱚᱱᱟ ᱠᱚ ᱵᱩᱡᱷᱟᱹᱣ ᱫᱟᱲᱮ ᱠᱟᱜᱼᱟ ᱠᱚ᱾ ᱩᱱᱤ ᱩᱢᱩᱠ ᱦᱚᱲ ᱠᱟᱱᱟᱭ, ᱩᱱᱤ ᱫᱚ ᱱᱚᱣᱟ ᱨᱤᱞᱮᱴᱮᱰ ᱠᱟᱛᱷᱟᱭ ᱞᱟᱹᱭ ᱦᱚᱪᱚ ᱠᱟᱫᱟᱭ, ᱚᱱᱟ ᱫᱚ ᱥᱟᱹᱨᱤ ᱜᱮᱛᱟᱭᱟ, ᱟᱡ ᱥᱟᱞᱟᱜ ᱜᱟᱞᱟᱛ ᱦᱩᱭ ᱠᱟᱱᱟ, ᱚᱱᱟ ᱟᱡ ᱞᱟᱹᱭ ᱫᱟᱲᱮ ᱠᱮᱭᱟᱭ, ᱠᱤᱱᱛᱩ ᱚᱱᱟ ᱵᱟᱭ ᱞᱟᱹᱭ ᱠᱟᱫᱟᱭ᱾ ᱟᱨ ᱱᱚᱰᱮ ᱟᱡ ᱥᱩᱫᱷᱩ ᱢᱟᱥᱠ ᱦᱚᱨᱚᱜ ᱠᱟᱛᱮ ᱜᱮ ᱵᱷᱤᱰᱤᱭᱳ ᱠᱚᱨᱟᱣ ᱠᱟᱫᱟᱭ ᱟᱨ ᱞᱟᱹᱭ ᱠᱟᱫᱟᱭ᱾ ᱱᱚᱰᱮ ᱠᱚᱢᱮᱱᱴ ᱠᱟᱫᱟ ᱠᱚ ᱵᱚᱭᱦᱟ ᱠᱚ ᱡᱮ ᱢᱟᱥᱠ ᱦᱚᱨᱚᱜ ᱠᱟᱛᱮ ᱠᱚᱢᱮᱱᱴ ᱠᱟᱫᱟᱭ, ᱱᱩᱭᱟᱜ ᱫᱚ ᱢᱤᱫᱴᱤᱝ ᱯᱨᱮᱥᱴᱤᱡᱽ ᱨᱮᱱᱟᱜ ᱵᱮᱯᱟᱨ ᱢᱮᱱᱟᱜ ᱛᱟᱭᱟ, ᱢᱟᱱ ᱥᱚᱢᱢᱟᱱ ᱨᱮᱱᱟᱜ ᱵᱮᱯᱟᱨ ᱢᱮᱱᱟᱜ ᱛᱟᱭᱟ, ᱢᱤᱫᱴᱤᱝ ᱤᱡᱽᱡᱚᱛ ᱨᱮᱱᱟᱜ ᱵᱮᱯᱟᱨ ᱢᱮᱱᱟᱜ ᱛᱟᱭᱟ᱾ ᱱᱚᱰᱮ ᱟᱹᱰᱤ ᱦᱚᱲ ᱱᱚᱝᱠᱟ ᱠᱚᱢᱮᱱᱴ ᱠᱟᱫᱟ ᱠᱚ᱾ ᱛᱚ ᱟᱡ ᱫᱚ ᱢᱤᱫᱴᱤᱝ ᱠᱩᱲᱤ ᱦᱚᱯᱚᱱ ᱠᱟᱱᱟᱭ, ᱠᱩᱲᱤ ᱦᱚᱯᱚᱱ ᱨᱮᱱᱟᱜ ᱢᱚᱱ ᱵᱩᱡᱷᱟᱹᱣ ᱦᱩᱭᱩᱜᱼᱟ, ᱚᱱᱮ ᱚᱱᱠᱟ ᱵᱮᱯᱟᱨ ᱛᱮ ᱟᱹᱰᱤ ᱦᱚᱲ ᱠᱚᱢᱮᱱᱴ ᱠᱟᱫᱟ ᱠᱚ᱾ ᱛᱚ ᱤᱧ ᱤᱧᱟᱹᱜ ᱢᱚᱱᱮ ᱨᱮᱱᱟᱜ ᱠᱷᱚᱱ ᱱᱚᱣᱟ ᱜᱤᱧ ᱞᱟᱹᱭᱟ, ᱛᱚ ᱚᱠᱟᱴᱟᱜ ᱥᱟᱹᱨᱤ ᱠᱟᱱᱟ ᱚᱱᱟᱜᱮ ᱟᱵᱚ ᱱᱚᱣᱟ ᱵᱷᱤᱰᱤᱭᱳ ᱨᱮ ᱵᱟᱲᱟᱭ ᱨᱮᱱᱟᱜ ᱠᱳᱥᱤᱥ ᱟᱵᱚ᱾ ᱛᱚ ᱤᱧᱟᱹᱜ ᱢᱚᱱᱮ ᱨᱮᱱᱟᱜ ᱠᱷᱚᱱᱟᱜ ᱤᱧ ᱞᱟᱹᱭᱫᱟ, ᱡᱟᱦᱟᱸᱭ ᱜᱮ ᱜᱚᱲᱚ ᱥᱚᱯᱚᱦᱚᱫ ᱮᱢᱟᱭ ᱠᱟᱱᱟ, ᱯᱷᱟᱥᱴ ᱨᱮᱜᱮᱧ ᱞᱟᱹᱭ ᱠᱮᱫᱟ, ᱡᱟᱦᱟᱸᱭ ᱜᱮ ᱜᱚᱲᱚᱣᱟᱭ ᱠᱟᱱᱟ ᱥᱮ ᱡᱟᱦᱟᱸᱭ ᱜᱮ ᱥᱟᱯᱳᱨᱴ ᱟᱭ ᱠᱟᱱᱟ, ᱱᱚᱝᱠᱟ ᱫᱚ ᱵᱟᱝᱟ᱾ ᱛᱚ ᱟᱵᱚ ᱫᱚ ᱥᱚᱵ ᱥᱚᱢᱚᱭ ᱚᱱᱟ ᱵᱤᱪᱟᱹᱨ ᱟᱵᱚ ᱡᱮ ᱚᱠᱚᱭ ᱥᱟᱞᱟᱜ ᱠᱷᱟᱨᱟᱯᱟᱜ ᱦᱩᱭᱩᱜ ᱠᱟᱱᱟ, ᱚᱠᱚᱭ ᱥᱟᱞᱟᱜ ᱠᱷᱟᱨᱟᱯᱟᱜ ᱦᱩᱭᱩᱜ ᱠᱟᱱᱟ, ᱩᱱᱤ ᱡᱮᱱᱚ ᱱᱮᱭ ᱵᱤᱪᱟᱨ ᱧᱟᱢ ᱢᱟᱭ᱾ ᱛᱚ ᱚᱱᱟ ᱡᱩᱫᱤ ᱩᱱᱤ ᱠᱩᱲᱤ ᱜᱤᱫᱽᱨᱟᱹᱣᱟᱜ ᱥᱟᱹᱨᱤ ᱵᱷᱤᱰᱤᱭᱳ ᱠᱟᱱᱟ, ᱡᱩᱫᱤ ᱟᱡ ᱥᱟᱹᱨᱤ ᱠᱟᱛᱷᱟ ᱞᱟᱹᱭ ᱠᱮᱫᱟᱭ, ᱵᱟᱦᱟᱫᱩᱨ ᱥᱚᱨᱮᱱ ᱫᱟᱫᱟ ᱱᱚᱰᱮ ᱱᱚᱣᱟ ᱠᱟᱛᱷᱟ ᱦᱚᱸ ᱞᱟᱹᱭ ᱠᱮᱫᱟᱭ ᱡᱮ ᱟᱡ ᱛᱟᱦᱚᱞᱮ ᱞᱤᱢᱚᱱ ᱦᱮᱢᱵᱨᱚᱢᱟᱜ ᱧᱩᱛᱩᱢ ᱛᱮ ᱛᱷᱟᱱᱟ ᱨᱮ FIR ᱢᱟᱭ᱾ ᱟᱡ ᱡᱟᱦᱟᱸᱭ ᱜᱮ, ᱟᱡ ᱡᱩᱫᱤ ᱟᱡ, ᱧᱮᱞ ᱢᱮ, ᱩᱱᱤ ᱥᱟᱞᱟᱜ ᱨᱤᱞᱮᱥᱚᱱᱥᱤᱯ ᱦᱮᱱᱟᱭᱟ, ᱢᱟᱱᱮ ᱩᱱᱤ ᱥᱟᱞᱟᱜ ᱡᱟᱦᱟᱸ ᱜᱮ ᱩᱱᱟᱹᱜ ᱠᱟᱛᱷᱟ ᱵᱟᱛᱨᱟ ᱦᱩᱭ ᱠᱟᱱᱟ, ᱥᱮ ᱡᱟᱦᱟᱸ ᱜᱮ ᱨᱚᱲ ᱨᱚᱯᱚᱲ ᱦᱩᱭ ᱠᱟᱱᱟ, 5 ᱵᱚᱪᱷᱚᱨ ᱫᱷᱚᱨᱮ ᱫᱮᱠᱷᱟ ᱥᱟᱠᱷᱟᱛ ᱡᱟᱦᱟᱸ ᱜᱮ ᱦᱩᱭ ᱠᱟᱱᱟ, ᱢᱚᱴᱟᱢᱩᱴᱤ ᱱᱤᱥᱪᱚᱭ ᱨᱤᱞᱮᱥᱚᱱᱥᱤᱯ ᱨᱮ ᱢᱮᱱᱟᱜ ᱠᱤᱱᱟ᱾ ᱟᱨ ᱨᱤᱞᱮᱥᱚᱱᱥᱤᱯ ᱨᱮ ᱛᱟᱦᱮᱱ ᱢᱟᱱᱮ ᱱᱤᱥᱪᱚᱭ ᱟᱹᱠᱤᱱ ᱴᱷᱮᱱ ᱯᱤᱠᱪᱟᱨ ᱵᱚᱞᱚ, ᱪᱷᱚᱵᱤ ᱵᱚᱞᱚ, ᱡᱟᱦᱟᱱᱟᱜ ᱢᱤᱫᱴᱤᱝ ᱵᱟ ᱢᱤᱫᱴᱤᱝ ᱢᱮᱱᱟᱜᱼᱟ, ᱚᱱᱟ ᱦᱚᱭᱛᱳ ᱱᱤᱛᱚᱜ ᱥᱳᱥᱟᱞ ᱢᱤᱰᱤᱭᱟ ᱨᱮ ᱟᱹᱣᱨᱤ ᱟᱹᱜᱩᱭᱟᱭ, ᱤᱧ ᱥᱟᱵ ᱟᱠᱟᱫᱟᱹᱧ ᱚᱱᱟ ᱥᱳᱥᱟᱞ ᱢᱤᱰᱤᱭᱟ ᱨᱮ ᱟᱹᱣᱨᱤ ᱟᱹᱜᱩᱭᱟᱭ, ᱦᱚᱭᱛᱳ ᱟᱡ ᱴᱷᱮᱱ ᱜᱮ ᱱᱚᱣᱟ ᱢᱮᱱᱟᱜᱼᱟ, ᱟᱡ ᱴᱷᱮᱱ ᱦᱚᱭᱛᱳ ᱯᱨᱩᱯᱷ ᱦᱚᱸ ᱢᱮᱱᱟᱜᱼᱟ, ᱚᱱᱟ ᱦᱚᱭᱛᱳ ᱟᱹᱣᱨᱤ ᱟᱹᱜᱩᱭᱟᱭ᱾ ᱛᱚᱵᱮ ᱟᱹᱜᱩ ᱦᱚᱸ ᱫᱟᱲᱮᱭᱟᱜᱼᱟ ᱱᱮᱠᱥᱴ ᱴᱟᱭᱤᱢ, ᱚᱱᱟ ᱫᱚ ᱵᱟᱝ ᱞᱟᱹᱭᱚᱜ ᱠᱟᱱᱟ᱾ ᱛᱚ ᱚᱱᱟ ᱫᱚ ᱚᱠᱚᱭ ᱥᱟᱞᱟᱜ ᱜᱷᱚᱴᱚᱱᱟ ᱜᱷᱚᱴᱟᱣ ᱠᱟᱱᱟ ᱩᱱᱤ ᱠᱩᱲᱤ ᱦᱚᱯᱚᱱ ᱜᱮ ᱵᱟᱰᱟᱭᱟᱭ᱾ ᱛᱚ ᱤᱧ ᱱᱚᱣᱟ ᱵᱷᱤᱰᱤᱭᱳ ᱨᱮ ᱚᱱᱟᱜᱤᱧ ᱢᱮᱱ ᱟᱵᱚᱱᱟ ᱡᱮ ᱚᱱᱮ ᱚᱱᱠᱟ ᱡᱩᱫᱤ ᱥᱤᱪᱩᱭᱮᱥᱚᱱ ᱛᱳᱭᱨᱤᱜᱼᱟ, ᱡᱟᱦᱟᱸᱭ ᱱᱮᱠᱥᱴ ᱴᱟᱭᱤᱢ ᱨᱮ ᱡᱟᱛᱮ ᱱᱚᱝᱠᱟᱱᱟᱜ ᱥᱤᱪᱩᱭᱮᱥᱚᱱ ᱟᱞᱚ ᱛᱮᱭᱟᱨᱚᱜ ᱢᱟ, ᱥᱮ ᱱᱚᱝᱠᱟᱱᱟᱜ ᱟᱯᱮ ᱥᱟᱶᱛᱮ ᱦᱚᱸ ᱟᱞᱚ ᱜᱷᱚᱴᱟᱜ ᱢᱟ, ᱟᱯᱮ ᱥᱚᱵ ᱥᱚᱢᱚᱭ ᱚᱱᱟ ᱰᱤᱥᱟᱭᱤᱰ ᱟᱯᱮ, ᱢᱤᱫ ᱠᱩᱲᱤ ᱦᱚᱯᱚᱱ ᱦᱩᱭᱩᱜ, ᱠᱚᱲᱟ ᱦᱚᱯᱚᱱ ᱦᱩᱭᱩᱜ, ᱫᱳᱥ ᱡᱩᱫᱤᱢ ᱧᱮᱞᱟ, ᱟᱨ ᱵᱷᱩᱞ ᱦᱚᱸ ᱡᱩᱫᱤ ᱧᱮᱞᱟᱢ, ᱢᱟᱱᱮ ᱢᱤᱫ ᱦᱚᱲ ᱜᱮ ᱵᱷᱩᱞᱮᱜᱼᱟ ᱚᱱᱠᱟ ᱫᱚ ᱵᱟᱝᱟ, ᱵᱷᱩᱞ ᱡᱩᱫᱤᱢ ᱧᱮᱞᱟ ᱵᱟᱨ ᱦᱚᱲᱟᱜ ᱜᱮ ᱵᱷᱩᱞ ᱢᱮᱱᱟᱜᱼᱟ, ᱵᱟᱨ ᱦᱚᱲᱟᱜ ᱜᱮ, ᱟᱹᱠᱤᱱ ᱵᱟᱨ ᱦᱚᱲ ᱢᱚᱫᱽᱫᱷᱮ ᱥᱟᱢᱚᱧᱡᱚᱥᱥᱚ ᱵᱟᱹᱪᱩᱜᱼᱟ, ᱥᱟᱢᱚᱧᱡᱚᱥᱥᱚ ᱵᱟᱹᱪᱩᱜ ᱠᱷᱟᱹᱛᱤᱨ ᱛᱮ, ᱟᱹᱠᱤᱱ ᱢᱚᱫᱽᱫᱷᱮ ᱢᱤᱞ ᱵᱟᱹᱱᱩᱜ ᱠᱷᱟᱹᱛᱤᱨ ᱛᱮ ᱱᱤᱛᱚᱜ ᱟᱹᱠᱤᱱ ᱢᱚᱫᱽᱫᱷᱮ ᱵᱤᱵᱷᱮᱫ ᱟᱠᱟᱱᱟ, ᱥᱮ ᱥᱚᱢᱚᱥᱥᱟ ᱟᱠᱟᱱᱟ᱾ ᱥᱚᱢᱚᱥᱥᱟ ᱠᱷᱟᱹᱛᱤᱨ ᱛᱮ ᱱᱤᱛᱚᱜ ᱩᱱᱤ ᱞᱟᱹᱭᱫᱟᱭ, ᱤᱧ ᱵᱟᱭ ᱨᱤᱞᱮᱥᱚᱱᱥᱤᱯ ᱨᱮ ᱵᱟᱭ ᱫᱚᱦᱚᱱ ᱠᱟᱱᱟᱭ, ᱱᱤᱛᱚᱜ ᱨᱤᱞᱮᱥᱚᱱᱥᱤᱯ ᱠᱷᱚᱱ ᱩᱰᱩᱠ ᱜᱤᱰᱤ ᱠᱟᱫᱤᱱᱟᱭ᱾ ᱟᱡ ᱥᱟᱞᱟᱜ ᱦᱟᱹᱱᱤ ᱵᱟᱝ ᱱᱩᱭ, ᱱᱩᱭ ᱵᱟᱝ ᱦᱟᱹᱱᱤ ᱨᱤᱞᱮᱥᱚᱱᱥᱤᱯ ᱨᱮ ᱢᱮᱱᱟᱭᱟ, ᱚᱱᱮ ᱚᱱᱠᱟ ᱟᱡ ᱢᱮᱱ ᱦᱚᱪᱚ ᱟᱠᱟᱫᱟᱭ᱾ ᱛᱚ ᱚᱱᱟ ᱵᱟᱨᱮᱛᱮ ᱤᱧᱤᱧ ᱞᱟᱹᱭ ᱟᱯᱮᱭᱟ, ᱡᱟᱦᱟᱸᱭ ᱠᱚ ᱦᱮᱱᱟᱜ ᱠᱚᱣᱟ, ᱢᱟᱹᱭ ᱦᱩᱭᱩᱜ, ᱵᱷᱟᱹᱭ ᱦᱩᱭᱩᱜ, ᱡᱟᱦᱟᱸᱭ ᱜᱮ ᱢᱮᱱᱟᱜ ᱠᱚᱣᱟ, ᱚᱱᱠᱟ ᱟᱞᱚᱯᱮ ᱠᱚᱨᱟᱣᱟ᱾ ᱟᱨ ᱡᱟᱦᱟᱸᱭ ᱠᱚ ᱠᱚᱨᱟᱣ ᱫᱟᱠᱚ, ᱧᱮᱞ ᱢᱮ, ᱚᱱᱟ ᱥᱚᱵ ᱡᱤᱱᱤᱥ ᱢᱟ ᱱᱮᱛᱟᱨᱠᱟᱨ ᱫᱩᱱᱤᱭᱟᱹ ᱨᱮ ᱦᱩᱭᱩᱜ ᱜᱮᱭᱟ ᱟᱨ ᱦᱩᱭᱩᱜ ᱠᱟᱱ ᱜᱮᱭᱟ, ᱡᱟᱦᱟᱸᱭ ᱵᱟᱭ ᱟᱴᱠᱟᱣ ᱫᱟᱲᱮᱭᱟᱜᱼᱟᱭ᱾ ᱠᱟᱨᱚᱱ ᱡᱚᱠᱷᱚᱱ ᱟᱵᱚᱣᱟᱜ ᱳᱭᱮᱥᱴ ᱵᱮᱝᱜᱚᱞ ᱨᱮ ᱢᱤᱫᱴᱤᱡ ᱢᱩᱠᱠᱷᱚᱢᱚᱱᱛᱨᱤ ᱛᱟᱦᱮᱸ ᱠᱟᱱᱟᱭ ᱵᱚᱦᱩᱛ ᱫᱤᱱ ᱢᱟᱲᱟᱝ ᱨᱮ, ᱡᱳᱛᱤ ᱵᱟᱥᱩ, ᱩᱱᱤ ᱞᱟᱹᱭ ᱞᱮᱫᱟᱭ, ᱵᱟᱹᱲᱤᱡᱟᱜ ᱟᱨ ᱵᱷᱟᱹᱜᱤᱭᱟᱜ ᱚᱱᱟ ᱠᱚᱫᱚ ᱦᱩᱭᱩᱜ ᱜᱮᱭᱟ, ᱚᱱᱟ ᱚᱠᱚᱭ ᱦᱚᱸ ᱵᱟᱭ ᱟᱴᱠᱟᱣ ᱫᱟᱲᱮᱭᱟᱜᱼᱟᱭ᱾ ᱛᱚ ᱜᱟᱭᱤᱥ, ᱚᱱᱟᱜᱤᱧ ᱞᱟᱹᱭ ᱟᱯᱮᱭᱟ, ᱡᱟᱦᱟᱸᱭ ᱥᱟᱞᱟᱜ ᱜᱮ ᱱᱚᱝᱠᱟᱱᱟᱜ ᱠᱷᱟᱨᱟᱯᱟᱜ ᱦᱩᱭᱩᱜᱼᱟ, ᱟᱹᱰᱤ ᱠᱚᱥᱴᱚ ᱜᱮ ᱵᱩᱡᱷᱟᱹᱜᱼᱟ᱾ ᱟᱨ ᱡᱟᱦᱟᱸᱭ ᱠᱚᱨᱟᱣᱟᱭ, ᱩᱱᱤ ᱢᱟ ᱵᱩᱡᱷᱟᱹᱣ ᱵᱟᱭ ᱫᱟᱲᱮᱭᱟᱜᱼᱟᱭ ᱩᱱᱤ ᱛᱤᱱᱟᱹᱜ ᱴᱟ ᱠᱚᱥᱴᱚ ᱮᱢᱟᱫᱮᱭᱟᱭ᱾ ᱯᱚᱨᱮ ᱡᱚᱠᱷᱚᱱ ᱦᱚᱭᱛᱳ ᱯᱩᱞᱤᱥ FIR ᱠᱮᱫᱟ ᱠᱚ, ᱠᱤᱝᱵᱟ ᱡᱟᱦᱟᱸᱭ CBI ᱛᱚᱫᱚᱱᱛᱚ ᱦᱟᱛᱟᱣ ᱠᱮᱫᱟ ᱠᱚ ᱥᱮ ᱮᱢᱟᱜ ᱠᱚᱣᱟ ᱠᱚ, ᱛᱚᱠᱷᱚᱱ ᱡᱚᱠᱷᱚᱱ ᱤᱱᱵᱷᱮᱥᱴᱤᱜᱮᱥᱚᱱ ᱥᱩᱨᱩᱭᱟᱭ, ᱡᱚᱠᱷᱚᱱ ᱩᱱᱤ ᱜᱤᱫᱽᱨᱟᱹᱴᱤᱡ ᱥᱮ ᱩᱱᱤ ᱢᱟᱹᱭ ᱜᱤᱫᱽᱨᱟᱹᱴᱤᱡ ᱡᱟᱦᱟᱸᱭ ᱜᱮ ᱯᱷᱟᱸᱥᱟᱜ ᱟᱭ ᱱᱚᱰᱮ, ᱛᱚᱠᱷᱚᱱ ᱩᱱᱤ ᱯᱨᱚᱵᱞᱮᱢᱴᱟᱜ ᱵᱩᱡᱷᱟᱹᱣ ᱫᱟᱲᱮᱭᱟᱜᱼᱟ, ᱤᱧ ᱪᱮᱫ ᱢᱟᱨᱟᱝ ᱜᱟᱹᱞᱛᱤ ᱞᱮᱱ᱾ ᱚᱱᱟ ᱢᱟᱲᱟᱝ ᱨᱮᱫᱚ ᱵᱟᱭ ᱵᱩᱡᱷᱟᱹᱣ ᱫᱟᱲᱮᱭᱟᱜᱼᱟ ᱡᱮ ᱤᱧ ᱛᱤᱱ ᱢᱟᱨᱟᱝ ᱜᱟᱹᱞᱛᱤ ᱠᱚᱨᱟᱣ ᱞᱮᱫ᱾ ᱚᱱᱮ ᱚᱱᱠᱟ ᱜᱮ ᱦᱩᱭᱩᱜ ᱠᱟᱱᱟ᱾ ᱟᱨ ᱡᱷᱚᱛᱚ ᱦᱚᱲ ᱜᱤᱧ ᱞᱟᱹᱭ ᱟᱯᱮ ᱠᱟᱱᱟ, ᱡᱟᱦᱟᱸᱭ ᱠᱚ ᱠᱚᱲᱟ ᱜᱤᱫᱽᱨᱟᱹ ᱧᱮᱞᱮᱫ ᱯᱮ, ᱡᱟᱦᱟᱸᱭ ᱠᱚ ᱠᱩᱲᱤ ᱜᱤᱫᱽᱨᱟᱹ ᱧᱮᱞᱮᱫ ᱯᱮ, ᱟᱯᱮ ᱡᱩᱫᱤ ᱱᱮᱛᱟᱨ ᱦᱚᱸ ᱡᱩᱫᱤ ᱵᱟᱯᱮ ᱥᱩᱫᱷᱨᱟᱹᱜ ᱠᱟᱱᱟ ᱯᱮ, ᱛᱟᱦᱚᱞᱮ ᱱᱮᱠᱥᱴ ᱴᱟᱭᱤᱢ ᱨᱮ ᱦᱩᱭᱩᱜ, ᱵᱷᱚᱵᱤᱥᱥᱚᱛ ᱨᱮ ᱦᱩᱭᱩᱜ, ᱱᱚᱝᱠᱟᱱᱟᱜ ᱟᱯᱮ ᱡᱮᱨᱚᱠᱚᱢ ᱵᱷᱩᱞ ᱠᱟᱹᱢᱤ ᱠᱚᱨᱟᱣ ᱫᱟᱯᱮ, ᱱᱚᱝᱠᱟᱱᱟᱜ ᱟᱯᱮᱭᱟᱜ ᱧᱮᱞᱛᱮ ᱟᱨᱚ ᱠᱤᱪᱷᱩ ᱜᱟᱱ ᱦᱚᱲ ᱥᱤᱠᱷᱱᱟᱹᱛᱚᱜ ᱠᱟᱱᱟ ᱠᱚ᱾ ᱟᱨ ᱚᱱᱟ ᱧᱮᱞ ᱠᱟᱛᱮ ᱜᱮ ᱟᱠᱚ ᱦᱚᱸ ᱱᱚᱝᱠᱟᱱ ᱯᱨᱚᱵᱞᱮᱢ ᱥᱮ ᱱᱚᱝᱠᱟ ᱥᱤᱪᱩᱭᱮᱥᱚᱱ ᱛᱮᱭᱟᱨᱮᱫᱼᱟ ᱠᱚ, ᱱᱚᱝᱠᱟ ᱥᱤᱪᱩᱭᱮᱥᱚᱱ ᱛᱮᱭᱟᱨ ᱠᱟᱛᱮ ᱟᱠᱚ ᱦᱚᱸ ᱛᱟᱭᱱᱚᱢ ᱛᱮ ᱯᱨᱚᱵᱞᱮᱢ ᱨᱮ ᱱᱩᱨᱩᱜ ᱠᱟᱱᱟ ᱠᱚ᱾ ᱯᱨᱚᱵᱞᱮᱢ ᱨᱮ ᱱᱩᱨ ᱠᱟᱛᱮ ᱟᱠᱚ ᱦᱚᱸ ᱞᱟᱹᱭ ᱫᱟᱠᱚ, "ᱤᱥ, ᱤᱧ ᱪᱮᱫᱟᱜ ᱡᱮ ᱱᱚᱣᱟ ᱵᱷᱩᱞᱴᱟᱜ ᱤᱧ ᱠᱚᱨᱟᱣ ᱠᱮᱫᱟ, ᱱᱚᱣᱟ ᱵᱷᱩᱞᱴᱟᱜ ᱡᱩᱫᱤ ᱵᱟᱝ ᱠᱚᱨᱟᱣ ᱠᱚᱜᱼᱟ, ᱛᱟᱦᱚᱞᱮ ᱤᱧ ᱱᱚᱝᱠᱟ ᱥᱚᱢᱚᱥᱥᱟ ᱵᱟᱝ ᱦᱩᱭ ᱠᱚᱜ ᱛᱤᱧᱟ, ᱱᱚᱝᱠᱟ ᱤᱧᱟᱹᱜ ᱢᱟᱱ ᱥᱚᱱᱢᱟᱱ ᱵᱟᱝ ᱥᱮᱱ ᱠᱚᱜ ᱛᱤᱧᱟ᱾" ᱛᱚ ᱡᱟᱦᱟᱸᱭ ᱜᱤᱧ ᱞᱟᱹᱭ ᱟᱯᱮ ᱠᱟᱱᱟ, ᱡᱟᱦᱟᱸᱭ ᱠᱚ ᱱᱤᱛᱚᱜ ᱱᱤᱭᱟᱹ ᱵᱷᱤᱰᱤᱭᱳ ᱧᱮᱞᱮᱫ ᱫᱚᱯᱮ, ᱟᱯᱮ ᱡᱩᱫᱤ ᱤᱧᱟᱹᱜ ᱠᱟᱛᱷᱟ ᱟᱸᱡᱚᱢᱟᱯᱮ, ᱛᱟᱦᱚᱞᱮ ᱤᱧ ᱢᱤᱫᱴᱮᱱ ᱠᱟᱛᱷᱟ ᱜᱮ ᱢᱚᱱ ᱠᱷᱚᱱᱟᱜ ᱤᱧ ᱥᱮᱭᱟᱨᱮᱜᱼᱟ, ᱩᱭᱦᱟᱹᱨ ᱫᱚᱦᱚ ᱠᱟᱜ ᱯᱮ, ᱡᱟᱦᱟᱸ ᱛᱤᱥ ᱫᱩᱞᱟᱹᱲ ᱡᱩᱫᱤ ᱫᱩᱞᱟᱹᱲᱟᱯᱮ, ᱟᱞᱚᱢ ᱢᱟᱱᱟ ᱯᱤᱭᱚᱱ ᱤᱧ ᱫᱚ, ᱟᱨ ᱡᱟᱦᱟᱸᱭ ᱫᱩᱞᱟᱹᱲᱮᱜᱼᱟ ᱯᱮ, ᱫᱩᱞᱟᱹᱲ ᱯᱮ᱾ ᱛᱚᱵᱮ ᱦᱮᱸ, ᱠᱚᱲᱟ ᱜᱤᱫᱽᱨᱟᱹ ᱦᱩᱭᱩᱜ, ᱠᱩᱲᱤ ᱜᱤᱫᱽᱨᱟᱹ ᱦᱩᱭᱩᱜ, ᱟᱯᱮ ᱵᱟᱨ ᱦᱚᱲ ᱜᱮ ᱫᱩᱞᱟᱹᱲ ᱠᱟᱱᱟ ᱯᱮ, ᱴᱷᱤᱠ ᱜᱮᱭᱟ᱾ ᱮᱵᱟᱨ ᱟᱯᱮ ᱨᱮᱱ ᱯᱚᱨᱤᱵᱟᱨ, ᱟᱯᱮ ᱨᱮᱱ ᱟᱛᱛᱤᱭᱚ, ᱟᱯᱮ ᱨᱮᱱ ᱟᱯᱚᱱᱡᱚᱱ, ᱱᱩᱠᱩ ᱠᱚ ᱡᱟᱱᱟᱣ ᱟᱠᱚ ᱯᱮ, ᱤᱧ ᱫᱚ ᱩᱱᱤ ᱥᱟᱞᱟᱜ ᱦᱮᱱᱟᱱᱟ, ᱥᱮ ᱦᱟᱹᱱᱤ ᱥᱟᱞᱟᱜ ᱢᱮᱱᱟᱱᱟ, ᱚᱱᱟ ᱟᱯᱮ ᱡᱟᱱᱟᱣ ᱟᱠᱚ ᱯᱮ᱾ ᱯᱚᱨᱤᱵᱟᱨ ᱡᱩᱫᱤ ᱨᱟᱹᱡᱤ ᱜᱮᱭᱟ ᱠᱚ ᱵᱷᱟᱜᱮ, ᱟᱨ ᱡᱩᱫᱤ ᱵᱟᱝ ᱠᱚ ᱦᱚᱸ ᱨᱟᱹᱡᱤ ᱨᱮᱦᱚᱸ ᱠᱚ, ᱛᱚᱵᱩ ᱡᱟᱱᱟᱣ ᱟᱠᱚ ᱯᱮ᱾ ᱵᱟᱠᱷᱟᱱ ᱟᱯᱮ ᱜᱮ ᱞᱟᱹᱭᱟᱯᱮ, "ᱤᱧ ᱫᱚ ᱩᱱᱤ ᱥᱟᱞᱟᱜ ᱨᱤᱞᱮᱥᱚᱱᱥᱤᱯ ᱨᱤᱧ ᱛᱟᱦᱮᱸ ᱠᱟᱱᱟ, ᱱᱤᱛᱚᱜ ᱵᱟᱭ ᱮᱠᱥᱮᱯᱴᱤᱧ ᱠᱟᱱᱟ, ᱱᱤᱛᱚᱜ ᱫᱚ ᱨᱤᱢᱩᱵᱷ ᱠᱟᱱ ᱠᱟᱱᱟᱭ᱾" ᱚᱱᱮ ᱚᱱᱠᱟ ᱥᱤᱪᱩᱭᱮᱥᱚᱱ ᱡᱮᱱᱚ ᱵᱟᱝ ᱛᱮᱭᱟᱨᱚᱜ ᱢᱟ᱾ ᱟᱨ ᱱᱮᱛᱟᱨ ᱠᱟᱨ ᱫᱤᱱ ᱨᱮᱢᱟ ᱵᱟᱰᱟᱭᱟᱯᱮ, ᱡᱩᱫᱤ ᱯᱟᱲᱦᱟᱣᱟᱱ ᱜᱤᱫᱽᱨᱟᱹ ᱠᱟᱱᱟᱢ, ᱛᱟᱦᱚᱞᱮ ᱵᱤᱪᱟᱹᱨ ᱵᱩᱫᱽᱫᱷᱤ ᱢᱮᱱᱟᱜ ᱛᱟᱢᱟ᱾ ᱵᱚᱨᱛᱚᱢᱟᱱ ᱱᱤᱭᱩᱡᱽ ᱠᱚᱦᱚᱸ ᱧᱮᱞ ᱵᱟᱲᱟᱭᱮᱫᱟ, ᱪᱮᱫ ᱜᱷᱚᱴᱚᱱᱟ ᱜᱷᱚᱴᱟᱜ ᱠᱟᱱᱟ ᱫᱤᱱ ᱯᱨᱚᱛᱤ ᱫᱤᱱ, ᱛᱤᱱᱟᱹᱜ ᱢᱟᱨᱰᱟᱨ ᱦᱩᱭᱩᱜ ᱠᱟᱱᱟ, ᱛᱤᱱᱟᱹᱜ ᱫᱷᱚᱨᱥᱚᱱ ᱦᱩᱭᱩᱜ ᱠᱟᱱᱟ, ᱛᱤᱱᱟᱹᱜ ᱱᱟᱨᱤ ᱱᱤᱨᱡᱟᱛᱚᱱ ᱦᱩᱭᱩᱜ ᱠᱟᱱᱟ, ᱛᱤᱱᱟᱹᱜ ᱦᱟᱱᱟ ᱵᱟᱝ ᱱᱚᱣᱟ ᱜᱷᱚᱴᱚᱱᱟ ᱜᱷᱚᱴᱟᱜ ᱠᱟᱱᱟ᱾ ᱛᱚ ᱚᱱᱮ ᱚᱱᱠᱟᱱᱟᱜ ᱦᱩᱭᱩᱜ ᱠᱟᱱ ᱫᱚ, ᱚᱱᱟ ᱠᱚ ᱦᱩᱭᱩᱜ ᱠᱟᱱᱟ, ᱚᱱᱟ ᱠᱚ ᱦᱩᱭᱩᱜ ᱠᱟᱱ ᱠᱷᱟᱹᱛᱤᱨ ᱛᱮ ᱟᱯᱮ ᱦᱚᱸ ᱢᱤᱫᱴᱤᱝ ᱥᱤᱠᱷᱱᱟᱹᱛ ᱮᱢ ᱞᱟᱹᱠᱛᱤ ᱠᱟᱱᱟ᱾ ᱥᱮ ᱦᱚᱭᱛᱳ ᱵᱟᱝᱯᱮ ᱵᱟᱰᱟᱭᱟᱯᱮ ᱱᱚᱝᱠᱟ ᱪᱮᱫᱟᱜ ᱦᱩᱭᱩᱜ ᱠᱟᱱᱟ᱾ ᱚᱱᱮ ᱚᱱᱠᱟ ᱢᱟᱹᱱᱢᱤ ᱥᱩᱫᱷᱩ ᱟᱵᱚ ᱥᱚᱢᱟᱡᱽ ᱨᱮ ᱱᱚᱝᱠᱟ ᱦᱩᱭᱩᱜ ᱠᱟᱱᱟ ᱱᱚᱝᱠᱟ ᱫᱚ ᱵᱟᱝᱟ, ᱚᱱᱟ ᱯᱩᱨᱟᱹ ᱥᱳᱥᱟᱭᱴᱤ ᱥᱮ ᱯᱩᱨᱟᱹ ᱟᱵᱚ ᱳᱭᱮᱥᱴ ᱵᱮᱝᱜᱚᱞ ᱥᱮ ᱯᱩᱨᱟᱹ ᱤᱱᱰᱤᱭᱟ ᱱᱚᱝᱠᱟ ᱜᱮ ᱥᱤᱥᱴᱮᱢᱴᱟᱜ ᱜᱮ ᱱᱚᱝᱠᱟ ᱠᱟᱱᱟ᱾ ᱥᱤᱥᱴᱮᱢᱴᱟᱜ ᱜᱮ ᱮᱢᱚᱱ ᱪᱮᱧᱡᱽ ᱟᱠᱟᱱᱟ, ᱯᱩᱨᱟᱹ ᱥᱤᱥᱴᱮᱢᱴᱟᱜ ᱜᱮ ᱚᱱᱠᱟ ᱵᱷᱟᱵᱽᱛᱮ ᱪᱟᱞᱟᱜ ᱠᱟᱱᱟ ᱡᱮ ᱦᱟᱱᱟ ᱵᱟᱝ ᱱᱚᱣᱟ ᱯᱨᱚᱛᱤᱫᱤᱱ ᱜᱮ ᱱᱤᱭᱩᱡᱽ ᱨᱮᱢ ᱧᱟᱢᱟ, ᱟᱯᱰᱮᱴ ᱧᱟᱢᱟᱢ, ᱱᱚᱝᱠᱟ ᱦᱩᱭᱩᱜ ᱠᱟᱱᱟ᱾ ᱛᱚ ᱱᱚᱣᱟ ᱠᱚᱫᱚ ᱵᱟᱝ ᱟᱴᱠᱟᱜ ᱠᱟᱱᱟ᱾ ᱛᱚ ᱥᱚᱨᱠᱟᱨ ᱜᱮ ᱪᱮᱫ ᱠᱟᱱᱟᱭ, ᱥᱚᱨᱠᱟᱨ ᱜᱮ ᱚᱠᱚᱭ ᱡᱟᱦᱟᱸᱭ ᱛᱤᱸᱜᱩ ᱠᱟᱫᱮᱭᱟ ᱵᱚ, ᱱᱩᱭ ᱜᱮ ᱟᱵᱚ ᱡᱩᱫᱤ ᱵᱟᱭ ᱴᱷᱤᱠ ᱛᱟᱵᱚᱱᱟᱭ, ᱛᱚ ᱟᱨ ᱪᱮᱫ ᱮᱢ ᱞᱟᱹᱭᱟ? ᱛᱚ ᱜᱟᱭᱤᱥ, ᱢᱩᱪᱟᱹᱫ ᱨᱮ ᱚᱱᱟ ᱠᱟᱛᱷᱟ ᱜᱤᱧ ᱢᱮᱱ ᱟᱯᱮᱭᱟ, ᱡᱟᱦᱟᱸᱭ ᱠᱚ ᱱᱚᱣᱟ ᱵᱷᱤᱰᱤᱭᱳ ᱧᱮᱞᱮᱫ ᱫᱚᱯᱮ, ᱚᱱᱠᱟᱱᱟᱜ ᱵᱷᱤᱰᱤᱭᱳ ᱡᱟᱦᱟᱸᱭ ᱛᱮᱭᱟᱨ ᱟᱠᱟᱫᱟᱭ ᱥᱮ ᱡᱟᱦᱟᱸᱭ ᱢᱟᱹᱭ ᱜᱤᱫᱽᱨᱟᱹ ᱛᱮᱭᱟᱨ ᱟᱠᱟᱫᱟᱭ, ᱩᱱᱤ ᱡᱩᱫᱤ ᱟᱭᱟᱜ ᱚᱱᱟ ᱵᱷᱤᱰᱤᱭᱳ ᱡᱩᱫᱤ ᱥᱟᱹᱨᱤ ᱜᱮ ᱛᱟᱭᱟ, ᱛᱟᱦᱚᱞᱮ ᱤᱧ ᱥᱟᱡᱮᱥᱴ ᱤᱭᱟᱹᱧ, ᱟᱢ ᱴᱷᱮᱱ ᱡᱟᱦᱟᱸ ᱯᱨᱩᱯᱷ ᱢᱮᱱᱟᱜ ᱛᱟᱢᱟ, ᱚᱱᱟ ᱯᱨᱩᱯᱷ ᱟᱢ ᱱᱤᱥᱪᱚᱭ ᱟᱢ ᱴᱷᱮᱱ ᱢᱮᱱᱟᱜᱼᱟ᱾ ᱛᱚ ᱚᱱᱟ ᱯᱨᱩᱯᱷ ᱠᱚ ᱟᱛᱮᱫ ᱵᱟ ᱟᱢᱟᱜ ᱵᱷᱤᱰᱤᱭᱳ ᱡᱟᱦᱟᱸ ᱥᱠᱨᱤᱱ ᱨᱮᱠᱚᱨᱰᱤᱝ ᱠᱚ ᱢᱮᱱᱟᱜ ᱛᱟᱢᱟ, ᱱᱚᱣᱟ ᱠᱚ ᱟᱛᱮᱫ ᱟᱢ ᱛᱷᱟᱱᱟ ᱨᱮ ᱪᱟᱞᱟᱜ ᱢᱮ᱾ ᱛᱷᱟᱱᱟ ᱨᱮ ᱪᱟᱞᱟᱣ ᱠᱟᱛᱮ FIR ᱢᱮ ᱩᱱᱤᱭᱟᱜ ᱧᱩᱛᱩᱢ ᱨᱮ, ᱡᱮ ᱤᱧ ᱴᱷᱮᱱ ᱩᱱᱤ ᱥᱩᱵᱩᱫ ᱢᱮᱱᱟᱜᱼᱟ, ᱱᱮᱛᱟᱨ ᱵᱟᱭ ᱫᱚᱦᱚᱱ ᱠᱟᱱᱟ ᱨᱤᱞᱮᱥᱚᱱᱥᱤᱯ ᱨᱮ᱾ ᱛᱟᱨᱯᱚᱨᱮ ᱚᱱᱟ ᱠᱚ ᱟᱛᱮᱫ ᱟᱢ FIR ᱢᱮ, ᱛᱟᱨᱯᱚᱨᱮ ᱢᱟ ᱯᱩᱞᱤᱥ ᱯᱨᱚᱥᱟᱥᱚᱱ ᱵᱩᱡᱷᱟᱹᱣᱟᱠᱚ, ᱛᱟᱨᱯᱚᱨᱮ ᱢᱟ ᱟᱭᱤᱱᱮ ᱵᱩᱡᱷᱟᱹᱣᱟᱭ ᱪᱮᱫ ᱪᱤᱠᱟᱹᱜᱼᱟ ᱵᱟᱝ ᱪᱤᱠᱟᱹᱜᱼᱟ᱾ ᱛᱚ ᱚᱱᱟᱜᱮ ᱢᱩᱪᱟᱹᱫ ᱨᱤᱧ ᱢᱮᱱᱟ, ᱛᱚ ᱡᱟᱦᱟᱸᱭ ᱠᱚ ᱥᱟᱞᱟᱜ ᱱᱚᱝᱠᱟ ᱯᱷᱨᱚᱰ ᱦᱩᱭᱩᱜ ᱠᱟᱱᱟ ᱥᱮ ᱡᱟᱦᱟᱸᱭ ᱠᱚ ᱥᱟᱞᱟᱜ ᱱᱚᱝᱠᱟ ᱜᱟᱞᱟᱛ ᱦᱩᱭᱩᱜ ᱠᱟᱱᱟ, ᱟᱯᱮ ᱥᱚᱵ ᱥᱚᱢᱚᱭ ᱟᱯᱮ ᱴᱷᱮᱱ ᱯᱨᱩᱯᱷ ᱫᱚᱦᱚᱭᱟᱯᱮ, ᱡᱟᱦᱟᱸ ᱵᱟᱝ ᱡᱟᱦᱟᱸ ᱯᱨᱩᱯᱷ ᱛᱟᱦᱮᱱ ᱢᱟ, ᱡᱮᱱᱚ ᱟᱯᱮ ᱫᱮᱠᱷᱟ ᱫᱟᱲᱮᱭᱟᱜ ᱢᱟᱯᱮ ᱤᱧ ᱥᱟᱞᱟᱜ ᱱᱚᱝᱠᱟ ᱦᱩᱭ ᱠᱟᱱᱟ᱾ ᱟᱨ ᱡᱩᱫᱤ ᱟᱯᱮ ᱴᱷᱮᱱ ᱵᱟᱹᱪᱩᱜ ᱠᱷᱟᱱᱮ, ᱛᱟᱦᱚᱞᱮ ᱢᱟ ᱵᱟᱰᱟᱭ ᱜᱮᱭᱟᱯᱮ ᱪᱮᱫ ᱦᱩᱭᱩᱜᱼᱟ᱾ ᱛᱟᱦᱚᱞᱮ ᱢᱟ ᱞᱟᱹᱭᱟᱢᱟᱭ, ᱟᱢ ᱠᱷᱟᱹᱞᱤ ᱮᱲᱮ ᱮᱲᱮ ᱠᱟᱛᱷᱟ ᱜᱮᱢ ᱞᱟᱹᱭ ᱠᱮᱫᱟ, ᱟᱢ ᱴᱷᱮᱱ ᱠᱳᱱᱳ ᱯᱨᱩᱯᱷ ᱵᱟᱹᱪᱩᱜᱼᱟ, ᱟᱢ ᱴᱷᱮᱱ ᱠᱳᱱᱳ ᱮᱵᱷᱤᱰᱮᱱᱥ ᱵᱟᱹᱱᱩᱜᱼᱟ, ᱟᱢ ᱥᱩᱫᱷᱩ ᱮᱲᱮ ᱮᱲᱮ ᱢᱮᱱ ᱛᱮ, ᱮᱲᱮ ᱠᱟᱛᱷᱟ ᱞᱟᱹᱭᱛᱮ ᱦᱟᱹᱱᱤ ᱱᱩᱭ ᱫᱚᱥᱮ ᱠᱟᱱᱟᱢ, ᱚᱱᱮ ᱚᱱᱠᱟᱱ ᱢᱤᱫᱴᱮᱱ ᱠᱟᱛᱷᱟ ᱨᱟᱠᱟᱵᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱠᱚ ᱚᱱᱮ ᱚᱱᱠᱟ ᱨᱤᱞᱮᱴᱮᱰ ᱠᱟᱛᱷᱟ ᱨᱟᱠᱟᱵᱮᱜᱼᱟ ᱯᱮ, ᱟᱯᱮ ᱠᱚ ᱵᱟᱠᱷᱨᱟ ᱤᱧᱟᱹᱜ ᱛᱚᱨᱚᱯ ᱠᱷᱚᱱ ᱢᱤᱫᱴᱮᱱ ᱜᱮ ᱥᱟᱡᱮᱥᱴ ᱛᱟᱦᱮᱱᱟ ᱡᱮ ᱚᱠᱟᱴᱟᱜ ᱥᱟᱹᱨᱤ ᱱᱚᱣᱟ ᱠᱟᱛᱷᱟ ᱜᱮ ᱞᱟᱹᱭ ᱢᱟᱯᱮ, ᱟᱨ ᱡᱟᱦᱟᱸ ᱮᱲᱮ ᱠᱟᱛᱷᱟ ᱚᱱᱟ ᱫᱚ ᱮᱵᱷᱚᱭᱮᱰ ᱢᱟᱯᱮ᱾ ᱟᱨ ᱚᱱᱟ ᱩᱭᱦᱟᱹᱨ ᱠᱟᱜᱼᱟ ᱯᱮ ᱢᱩᱪᱟᱹᱫ ᱨᱮ, ᱡᱟᱦᱟᱸᱭ ᱥᱟᱹᱨᱤ ᱠᱟᱛᱷᱟ ᱞᱟᱹᱭᱟᱭ ᱩᱱᱤ ᱜᱮ ᱥᱚᱴᱷᱤᱠ ᱵᱤᱪᱟᱹᱨᱮ ᱧᱟᱢᱟᱭ, ᱟᱨ ᱡᱟᱦᱟᱸᱭ ᱮᱲᱮ ᱠᱟᱛᱷᱟ ᱞᱟᱹᱭᱟᱭ ᱩᱱᱤ ᱫᱚ ᱵᱤᱪᱟᱹᱨ ᱵᱟᱭ ᱧᱟᱢᱟ, ᱩᱱᱤ ᱫᱚ ᱚᱵᱚᱥᱥᱳᱭ ᱠᱚᱥᱴᱚᱭ ᱧᱟᱢᱟᱭ, ᱚᱵᱚᱥᱥᱳᱭ ᱫᱷᱳᱠᱟᱭ ᱧᱟᱢᱟᱭ, ᱟᱨ ᱩᱱᱤ ᱚᱵᱚᱥᱥᱳᱭ ᱩᱱᱤᱭᱟᱜ ᱫᱚ ᱩᱯᱚᱡᱩᱠᱛᱚ ᱥᱟᱥᱛᱤ ᱦᱚᱸ ᱧᱟᱢᱟᱭ᱾